ᱱᱤᱛᱚᱜ ᱟᱨ ᱢᱤᱫ ᱠᱷᱚᱵᱚᱨᱤᱧ ᱧᱮᱞ ᱦᱚᱪᱚ ᱯᱮᱭᱟ᱾ ᱱᱚᱣᱟ ᱠᱷᱚᱵᱚᱨ ᱦᱚᱸ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩ ᱛᱟᱵᱚᱱ ᱯᱮ᱾ ᱥᱟᱱᱟᱢ ᱠᱚᱵᱚᱱ ᱵᱟᱲᱟᱭ ᱜᱮᱭᱟ, ᱱᱤᱭᱟᱹ ᱥᱚᱦᱨᱟᱭ ᱵᱚᱸᱜᱟ ᱨᱮ ᱢᱩᱞᱩᱜ 5 ᱢᱟᱦᱟ ᱨᱮ ᱥᱚᱦᱨᱟᱭ ᱠᱚ ᱩᱢ ᱮᱱᱟ᱾ ᱢᱮᱱᱠᱷᱟᱱ ᱥᱚᱦᱨᱟᱭ ᱠᱚ ᱩᱢ ᱮᱱᱟ ᱢᱟᱱᱮ ᱜᱚᱴ ᱵᱚᱸᱜᱟ ᱵᱩᱨᱩ ᱦᱩᱭᱮᱱᱟ᱾ ᱟᱨ ᱤᱱᱟᱹ ᱛᱟᱭᱚᱢ ᱫᱚ ᱪᱮᱫ ᱯᱟᱲᱟᱜᱼᱟ? ᱤᱱᱟᱹ ᱛᱟᱭᱚᱢ ᱫᱚ ᱚᱲᱟᱜ ᱨᱮ ᱵᱚᱸᱜᱟ ᱵᱩᱨᱩ, ᱢᱮᱱᱫᱚ ᱫᱟᱠᱟᱭ ᱦᱤᱞᱳᱜ᱾ ᱤᱱᱟᱹ ᱛᱮᱥᱟᱨ ᱫᱚ ᱠᱷᱩᱱᱴᱟᱹᱣ, ᱜᱚᱲᱟ ᱨᱮ ᱵᱚᱸᱜᱟ ᱵᱩᱨᱩ᱾ ᱯᱩᱱᱟᱜ ᱫᱤᱱ ᱨᱮᱫᱚ ᱡᱟᱞᱮ, ᱢᱮᱱᱫᱚ ᱟᱛᱳ ᱨᱮ ᱜᱷᱟᱨᱚᱸᱡᱽ ᱯᱨᱚᱛᱤ ᱠᱚ ᱡᱟᱞᱮᱭᱟ, ᱢᱟᱱᱮ ᱮᱱᱮᱡ ᱥᱮᱨᱮᱧ ᱫᱩᱨᱟᱝ ᱟᱛᱮ ᱫᱟᱬᱟᱱᱟᱠᱚ᱾ ᱢᱮᱱᱠᱷᱟᱱ ᱛᱤᱱᱟᱹᱜ ᱜᱟᱱ ᱦᱚᱲ ᱱᱤᱭᱟᱹ ᱥᱚᱦᱨᱟᱭ ᱵᱚᱸᱜᱟ ᱨᱮ ᱥᱚᱦᱨᱟᱭᱚᱜ ᱠᱟᱱ ᱠᱚ, ᱩᱱᱠᱩ ᱪᱮᱫ ᱞᱮᱠᱟ ᱠᱚ ᱢᱟᱱᱟᱣ ᱮᱫᱟ? ᱚᱱᱟ ᱠᱚ ᱡᱚᱛᱷᱟᱛ ᱡᱚᱛᱷᱟᱛ ᱫᱤᱱ ᱨᱮ ᱚᱱᱠᱟᱱᱟᱜ ᱠᱟᱹᱢᱤ ᱯᱩᱨᱟᱹᱣ ᱪᱟᱞᱟᱜ ᱠᱟᱱᱟ ᱥᱮ ᱵᱟᱝ ᱪᱟᱞᱟᱜ ᱠᱟᱱᱟ? ᱮᱱᱛᱮ ᱥᱟᱱᱟᱢ ᱠᱚᱵᱚᱱ ᱵᱟᱲᱟᱭ ᱜᱮᱭᱟ, ᱥᱚᱦᱨᱟᱭ ᱩᱢ ᱞᱮᱱᱠᱷᱟᱱ ᱥᱚᱦᱨᱟᱭ 5 ᱢᱟᱦᱟ ᱫᱷᱟᱹᱵᱤᱡ ᱚᱠᱟ ᱞᱮᱠᱟ ᱡᱚᱢᱠᱟᱣ ᱠᱟᱛᱮ ᱠᱚ ᱥᱚᱦᱨᱟᱭᱚᱜᱼᱟ᱾ ᱟᱨ ᱚᱱᱟ ᱥᱚᱦᱨᱟᱭ ᱨᱮ ᱱᱤᱡᱮᱨ ᱯᱚᱨᱤᱭᱟᱞ ᱨᱮᱱ ᱡᱟᱦᱟᱸ ᱫᱚ ᱡᱟᱦᱟᱸ ᱠᱚᱨᱮ ᱢᱤᱥᱨᱟ ᱠᱚ, ᱦᱚᱯᱚᱱ ᱮᱨᱟ ᱠᱚ ᱛᱟᱦᱮᱱᱟ, ᱩᱱᱠᱩ ᱠᱚ ᱱᱮᱣᱛᱟ ᱵᱷᱟᱨᱛᱤ ᱠᱚᱣᱟ᱾ ᱟᱨ ᱩᱱᱠᱩ ᱠᱚ ᱡᱚᱢ ᱧᱩ ᱦᱚᱪᱚ ᱠᱚᱣᱟ ᱟᱨ ᱠᱚ ᱨᱟᱹᱥᱠᱟᱹᱜ ᱟᱠᱚ᱾ ᱢᱮᱱᱠᱷᱟᱱ ᱥᱚᱦᱨᱟᱭ ᱢᱮᱱ ᱞᱮᱠᱷᱟᱱ ᱟᱹᱰᱤ ᱢᱟᱨᱟᱝ ᱢᱤᱫᱴᱮᱱ ᱯᱚᱨᱚᱵᱽ ᱠᱟᱱᱟ᱾ ᱟᱨ ᱱᱚᱣᱟ ᱥᱚᱦᱨᱟᱭ ᱤᱫᱤ ᱠᱟᱛᱮᱫ ᱜᱮ ᱟᱵᱚ ᱥᱟᱱᱛᱟᱞ ᱠᱚ ᱟᱹᱰᱤ ᱥᱮᱫᱟᱭ ᱠᱷᱚᱱ ᱥᱚᱦᱨᱟᱭᱚᱜ ᱠᱟᱱᱟ ᱵᱚᱱ᱾ ᱢᱮᱱᱠᱷᱟᱱ ᱱᱚᱣᱟ ᱤᱫᱤ ᱠᱟᱛᱮ ᱥᱚᱨᱠᱟᱨ ᱴᱷᱮᱱ ᱟᱹᱰᱤ ᱜᱟᱱ ᱰᱤᱢᱟᱱᱰ ᱥᱮ ᱫᱟᱹᱵᱤ ᱠᱚ ᱫᱚᱦᱚ ᱟᱠᱟᱫᱼᱟ, ᱥᱚᱦᱨᱟᱭ ᱧᱩᱛᱩᱢ ᱛᱮ ᱟᱞᱮ ᱢᱤᱫᱴᱮᱱ ᱵᱚᱱᱫᱚ ᱞᱮ ᱧᱟᱢ ᱢᱟ᱾ ᱪᱮᱫᱟᱜ ᱡᱮ ᱟᱞᱮ ᱠᱚᱨᱮᱱ ᱡᱟᱦᱟᱸᱭ ᱜᱤᱫᱟᱹᱨ ᱯᱤᱫᱟᱹᱨ ᱥᱮ ᱥᱠᱩᱞ ᱥᱮ ᱡᱟᱦᱟᱸᱭ ᱚᱯᱷᱤᱥᱟᱨ ᱠᱚ, ᱩᱱᱠᱩ ᱡᱮᱢᱚᱱ ᱪᱷᱩᱴᱤ ᱠᱚ ᱧᱟᱢ᱾ ᱴᱷᱤᱠ ᱚᱱᱟ ᱞᱮᱠᱟᱛᱮ ᱟᱵᱚ ᱥᱚᱦᱨᱟᱭ ᱵᱚᱸᱜᱟ ᱨᱮᱫᱚ ᱟᱹᱰᱤ ᱫᱤᱱ ᱠᱷᱚᱱ ᱜᱮ ᱱᱚᱣᱟ ᱫᱚ ᱞᱟᱹᱜᱩ ᱜᱮᱭᱟ ᱡᱮ ᱤᱱᱟᱹᱜ ᱫᱤᱱ ᱫᱚ ᱟᱵᱚ ᱫᱚ ᱥᱚᱦᱨᱟᱭ ᱧᱩᱛᱩᱢ ᱛᱮ ᱪᱷᱩᱴᱤ ᱠᱚᱫᱚ ᱢᱮᱱᱟᱜ ᱜᱮᱭᱟ, ᱥᱮ ᱥᱚᱦᱨᱟᱭ ᱵᱚᱸᱜᱟ ᱨᱮ ᱟᱵᱚᱣᱟᱜ ᱥᱚᱦᱨᱟᱭ ᱧᱩᱛᱩᱢ ᱛᱮ ᱢᱤᱢᱤᱫ ᱜᱚᱴᱟᱝ ᱚᱱᱠᱟᱱᱟᱜ ᱟᱹᱫ ᱚᱯᱥᱚᱨ ᱢᱮᱱᱟᱜ ᱜᱮᱭᱟ᱾ ᱢᱮᱱᱠᱷᱟᱱ ᱚᱱᱟ ᱥᱚᱦᱨᱟᱭ ᱵᱚᱸᱜᱟ ᱵᱟᱝ ᱠᱟᱛᱮ ᱡᱩᱫᱤ ᱮᱴᱟᱜ ᱚᱠᱛᱮ ᱨᱮ ᱥᱚᱦᱨᱟᱭ ᱨᱮᱭᱟᱜ ᱪᱷᱩᱴᱤᱢ ᱠᱷᱚᱡᱚᱜᱼᱟ, ᱵᱚᱱᱫᱚᱢ ᱠᱷᱚᱡᱚᱜᱼᱟ, ᱥᱚᱨᱠᱟᱨ ᱴᱷᱮᱱ ᱫᱟᱹᱵᱤᱭᱟᱢ, ᱫᱷᱚᱨᱱᱟᱭᱟᱢ, ᱥᱚᱨᱠᱟᱨᱮ ᱮᱢᱚᱜᱼᱟ? ᱡᱩᱫᱤ ᱮᱢᱚᱜ ᱠᱷᱟᱱ ᱵᱷᱟᱜᱮ ᱠᱟᱛᱷᱟ, ᱡᱩᱫᱤ ᱵᱟᱭ ᱮᱢᱚᱜ ᱠᱷᱟᱱ ᱫᱚ ᱚᱱᱟ ᱧᱩᱛᱩᱢ ᱛᱮ ᱫᱷᱚᱨᱱᱟ ᱥᱮ ᱰᱤᱢᱟᱱᱰ ᱫᱟᱹᱵᱤ ᱠᱟᱛᱮ, ᱟᱱᱫᱳᱞᱚᱱ ᱠᱟᱛᱮ ᱞᱟᱵᱷ ᱢᱮᱱᱟᱜᱼᱟ ᱥᱮ ᱵᱟᱹᱱᱩᱜᱼᱟ? ᱚᱱᱟ ᱫᱤᱥᱚᱢ ᱦᱚᱲ ᱠᱚ ᱵᱩᱡᱷᱟᱹᱣ ᱛᱟᱵᱚᱱᱟ᱾ ᱢᱮᱱᱠᱷᱟᱱ ᱱᱤᱛᱚᱜ ᱥᱚᱦᱨᱟᱭ ᱵᱚᱸᱜᱟ ᱥᱟᱱᱟᱢ ᱠᱚᱵᱚᱱ ᱵᱟᱰᱟᱭ ᱠᱟᱱ ᱜᱮᱭᱟ, ᱟᱵᱚ ᱪᱟᱸᱫᱳ ᱟᱱᱟᱜ ᱧᱩᱛᱩᱢ ᱡᱟᱦᱟᱸ ᱫᱚ ᱢᱮᱱᱟᱜᱼᱟ, ᱡᱮ ᱥᱟᱱᱛᱟᱞ ᱠᱚᱣᱟᱜ ᱯᱚᱨᱚᱵᱽ ᱯᱚᱨᱵᱟᱥ ᱥᱟᱶᱛᱮ ᱡᱟᱦᱟᱸ ᱢᱤᱞᱟᱹᱣ ᱟᱠᱟᱱ ᱵᱟᱦᱟ, ᱥᱚᱦᱨᱟᱭ, ᱫᱟᱸᱥᱟᱭ, ᱡᱮ ᱠᱚ ᱢᱮᱱᱟ ᱫᱟᱸᱥᱟᱭ ᱵᱚᱸᱜᱟ ᱨᱮ ᱵᱚᱱ ᱫᱟᱸᱥᱟᱭᱚᱜᱼᱟ, ᱚᱱᱟ ᱫᱚ ᱜᱚᱴᱟ ᱴᱟᱺᱰᱤ ᱜᱮ ᱧᱮᱞᱚᱜᱚᱜᱼᱟ᱾ ᱢᱮᱱᱠᱷᱟᱱ ᱥᱚᱦᱨᱟᱭ ᱵᱚᱸᱜᱟ ᱨᱮ ᱥᱚᱦᱨᱟᱭᱚᱜ ᱫᱚ ᱟᱹᱰᱤ ᱠᱚᱢ ᱦᱚᱲ ᱠᱚ ᱧᱮᱞᱚᱜᱚᱜᱼᱟ᱾ ᱢᱮᱱᱠᱷᱟᱱ ᱪᱮᱫᱟᱜ ᱠᱚᱢ ᱠᱚ ᱧᱮᱞᱚᱜᱚᱜᱼᱟ ᱟᱨ ᱪᱮᱫᱟᱜ ᱚᱱᱟ ᱥᱚᱦᱨᱟᱭ ᱫᱚ ᱢᱚᱡᱽ ᱛᱮ ᱵᱟᱝ ᱠᱚ ᱯᱟᱞᱚᱱ ᱮᱫᱟ? ᱥᱮ ᱠᱚ ᱯᱟᱞᱚᱱᱮᱫ ᱠᱟᱱ ᱠᱷᱟᱱ ᱚᱱᱠᱟᱱᱟᱜ ᱪᱮᱫᱟᱜ ᱟᱛᱳ ᱨᱮ ᱵᱟᱝ ᱧᱮᱞᱚᱜᱚᱜ ᱠᱟᱱᱟ? ᱮᱠᱮᱱ ᱜᱚᱰ ᱵᱚᱸᱜᱟ ᱵᱩᱨᱩ ᱵᱟᱲᱟ ᱠᱟᱛᱮ ᱛᱟᱭᱚᱢ ᱫᱤᱱᱟᱜ ᱚᱠᱟᱴᱟᱜ ᱫᱚ ᱢᱩᱪᱟᱹᱫ ᱫᱷᱟᱹᱵᱤᱡ ᱨᱮᱭᱟᱜ ᱢᱚᱬᱮ ᱢᱟᱦᱟ ᱨᱮᱭᱟᱜ ᱫᱷᱟᱹᱵᱤᱡ ᱛᱮ ᱡᱟᱦᱟᱸ ᱞᱮᱠᱟ ᱱᱤᱭᱚᱢ ᱱᱤᱛᱤ ᱛᱟᱦᱮᱱᱟ, ᱚᱱᱟ ᱠᱚᱫᱚ ᱟᱛᱳ ᱨᱮ ᱚᱱᱠᱟ ᱪᱮᱫᱟᱜ ᱵᱟᱝ ᱧᱮᱞᱚᱜᱚᱜ ᱠᱟᱱᱟ? ᱢᱤᱫ ᱵᱟᱨ ᱜᱷᱟᱨᱚᱸᱡᱽ ᱨᱮ ᱢᱟᱱᱟᱣ ᱵᱟᱲᱟ ᱠᱟᱛᱮᱫ ᱜᱮ ᱠᱚ ᱵᱷᱟᱜᱟᱜ ᱠᱟᱱᱟ᱾ ᱢᱮᱱᱠᱷᱟᱱ ᱱᱚᱜᱼᱚ ᱱᱚᱣᱟ ᱥᱚᱦᱨᱟᱭ ᱫᱚ ᱡᱚᱛᱚ ᱠᱷᱚᱱ ᱢᱟᱨᱟᱝ ᱯᱚᱨᱚᱵᱽ, ᱟᱨ ᱱᱚᱣᱟ ᱥᱚᱦᱨᱟᱭ ᱯᱚᱨᱚᱵᱽ ᱤᱫᱤ ᱠᱟᱛᱮᱫ ᱟᱵᱚ ᱡᱩᱫᱤ ᱥᱚᱢᱟᱡᱽ ᱨᱮᱭᱟᱜ ᱮᱠᱚᱛᱟ ᱵᱟᱝ ᱛᱟᱦᱮᱱᱟ, ᱥᱚᱢᱟᱡᱽ ᱨᱮᱭᱟᱜ ᱢᱤᱫ ᱱᱤᱛᱤ ᱱᱤᱭᱚᱢ ᱞᱮᱠᱟᱛᱮ ᱡᱩᱫᱤ ᱵᱟᱝ ᱪᱟᱞᱟᱜᱼᱟ, ᱮᱸᱰᱮᱠᱷᱟᱱ ᱟᱵᱚ ᱱᱚᱝᱠᱟ ᱡᱩᱫᱤ ᱦᱤᱲᱟᱹᱜ ᱦᱟᱲᱟᱜ ᱥᱚᱦᱨᱟᱭ ᱠᱟᱛᱮᱫ 10ᱴᱤ ᱴᱚᱞᱟ ᱢᱩᱫᱽᱨᱮ ᱵᱟᱨᱭᱟ ᱜᱟᱱ ᱴᱚᱞᱟ ᱠᱚ ᱢᱟᱱᱟᱣᱟ, ᱥᱚᱦᱨᱟᱭᱚᱜᱼᱟ, ᱟᱴᱴᱤ ᱴᱚᱞᱟ ᱜᱟᱱ ᱜᱮ ᱵᱟᱝ᱾ ᱛᱚ ᱚᱱᱠᱟ ᱞᱮᱠᱟᱛᱮᱢ ᱧᱮᱞ ᱞᱮᱠᱷᱟᱱ ᱟᱥᱟᱢ ᱨᱮᱦᱚᱸ ᱟᱹᱰᱤ ᱜᱟᱱ ᱴᱚᱴᱷᱟ ᱨᱮᱱ ᱥᱟᱱᱛᱟᱞ ᱠᱚᱜᱮ ᱟᱹᱰᱤ ᱠᱚᱢ ᱟᱛᱳ ᱨᱮᱱ ᱦᱚᱲ ᱥᱚᱦᱨᱟᱭᱚᱜ ᱠᱟᱛᱷᱟ ᱠᱚ ᱢᱮᱱ ᱮᱫᱟ, ᱥᱚᱦᱨᱟᱭᱚᱜ ᱠᱟᱱᱟ, ᱢᱮᱱᱠᱷᱟᱱ ᱰᱷᱮᱨ ᱦᱚᱲ ᱜᱮ ᱡᱟᱱᱩᱣᱟᱨᱤ ᱨᱮᱠᱚ ᱥᱚᱦᱨᱟᱭᱚᱜᱼᱟ ᱱᱟᱦᱟᱜ᱾ ᱢᱮᱱᱠᱷᱟᱱ ᱡᱟᱱᱩᱣᱟᱨᱤ ᱨᱮ ᱡᱟᱦᱟᱸ ᱛᱟᱦᱮᱱ ᱠᱟᱱ, ᱚᱱᱟ ᱫᱚ ᱥᱚᱦᱨᱟᱭ ᱢᱩᱪᱟᱹᱫ ᱨᱮ ᱡᱟᱦᱟᱸ ᱫᱚ ᱥᱟᱠᱨᱟᱛ ᱯᱚᱨᱚᱵᱽ, ᱚᱱᱟ ᱥᱟᱠᱨᱟᱛ ᱯᱚᱨᱚᱵᱽ ᱜᱮ ᱡᱟᱱᱩᱣᱟᱨᱤ ᱨᱮᱠᱚ ᱢᱟᱱᱟᱣᱟ᱾ ᱢᱮᱱᱠᱷᱟᱱ ᱟᱥᱟᱢ ᱫᱤᱥᱚᱢ ᱨᱮᱱ ᱟᱹᱰᱤ ᱜᱟᱱ ᱦᱚᱲ ᱜᱮᱠᱚ ᱧᱮᱞᱚᱜᱚᱜ ᱠᱟᱱᱟ, ᱥᱟᱠᱨᱟᱛ ᱨᱮᱜᱮ ᱠᱚ ᱥᱚᱦᱨᱟᱭᱚᱜ ᱠᱟᱱᱟ, ᱥᱚᱦᱨᱟᱭ ᱟᱨ ᱥᱟᱠᱨᱟᱛ ᱢᱤᱫ ᱫᱷᱟᱣ ᱛᱮ᱾ ᱢᱮᱱᱠᱷᱟᱱ ᱱᱤᱛᱚᱜ ᱥᱚᱦᱨᱟᱭ ᱵᱚᱸᱜᱟ ᱨᱮ ᱥᱚᱦᱨᱟᱭᱚᱜ ᱫᱚ ᱵᱟᱝ ᱠᱚ ᱧᱮᱞ ᱛᱤᱭᱳᱜᱚᱜ ᱠᱟᱱᱟ᱾ ᱢᱤᱫ ᱵᱟᱨ ᱦᱚᱲ ᱠᱚ ᱧᱮᱞᱚᱜᱚᱜ ᱠᱟᱱᱟ, ᱢᱮᱱᱠᱷᱟᱱ ᱩᱱᱠᱩ ᱠᱚ ᱡᱟᱦᱟᱸᱭ ᱢᱤᱫ ᱵᱟᱨ ᱦᱚᱲ ᱠᱚ ᱧᱮᱞ ᱛᱤᱭᱳᱜᱚᱜ ᱠᱟᱱ, ᱩᱱᱠᱩ ᱥᱚᱦᱨᱟᱭ ᱧᱩᱛᱩᱢ ᱛᱮᱠᱚ ᱵᱚᱸᱜᱟ ᱵᱩᱨᱩᱭᱮᱱ, ᱡᱟᱦᱟᱸ ᱫᱚ ᱜᱚᱴ ᱯᱩᱡᱟᱹ ᱠᱚ ᱮᱦᱚᱵ ᱠᱟᱛᱮ ᱱᱤᱛᱚᱜ ᱢᱩᱪᱟᱹᱫ ᱫᱷᱟᱹᱵᱤᱡ ᱮᱱᱟ᱾ ᱢᱮᱱᱠᱷᱟᱱ ᱛᱮᱦᱮᱧ ᱫᱚ ᱡᱟᱞᱮ ᱠᱟᱱ ᱛᱟᱠᱚᱣᱟ, ᱦᱚᱞᱟ ᱫᱚ ᱪᱟᱞᱟᱣ ᱮᱱᱟ ᱠᱷᱩᱱᱴᱟᱹᱣ, ᱜᱚᱲᱟ ᱨᱮ ᱵᱚᱸᱜᱟ ᱵᱩᱨᱩ᱾ ᱟᱫᱚ ᱠᱷᱩᱱᱴᱟᱹᱣ ᱦᱤᱞᱳᱜ ᱨᱮ ᱚᱠᱟ ᱞᱮᱠᱟ ᱠᱚ ᱵᱚᱸᱜᱟ ᱵᱩᱨᱩᱭᱮᱱᱟ, ᱚᱱᱟ ᱵᱚᱱ ᱧᱮᱞᱟ᱾ ᱪᱮᱫᱟᱜ ᱡᱮ ᱢᱤᱫ ᱜᱷᱟᱨᱚᱸᱡᱽ ᱨᱮᱱ ᱦᱚᱲ ᱡᱟᱦᱟᱸ ᱫᱚ ᱱᱟᱭᱠᱮ ᱠᱟᱱᱟᱭ, ᱚᱱᱟ ᱟᱛᱳ ᱨᱮ ᱥᱚᱦᱨᱟᱭ ᱵᱚᱸᱜᱟ ᱜᱚᱴ ᱯᱩᱡᱟᱹ ᱦᱤᱞᱳᱜ ᱩᱱᱤ ᱫᱚᱭ ᱵᱚᱸᱜᱟ ᱵᱩᱨᱩ ᱟᱠᱟᱫᱼᱟᱭ, ᱵᱷᱟᱹᱜᱤ ᱞᱮᱠᱟᱛᱮ ᱱᱤᱭᱚᱢ ᱱᱤᱛᱤ ᱟᱠᱟᱫᱼᱟ᱾ ᱟᱫᱚ ᱩᱱᱤ ᱱᱟᱭᱠᱮ ᱵᱟᱵᱟ ᱟᱭᱟᱜ ᱜᱷᱟᱨᱚᱸᱡᱽ ᱨᱮᱵᱚᱱ ᱪᱟᱞᱟᱣ ᱞᱮᱱᱟ, ᱥᱮ ᱚᱱᱟ ᱜᱷᱟᱨᱚᱸᱡᱽ ᱨᱮᱧ ᱪᱟᱞᱟᱣ ᱞᱮᱱᱟ, ᱟᱨ ᱟᱭᱟᱜ ᱜᱷᱟᱨᱚᱸᱡᱽ ᱨᱮ ᱡᱟᱦᱟᱸᱧ ᱠᱚᱵᱷᱟᱨ ᱟᱠᱟᱫᱼᱟ, ᱚᱱᱟᱧ ᱧᱮᱞ ᱦᱚᱪᱚ ᱯᱮᱭᱟ᱾ ᱟᱨ ᱱᱟᱭᱠᱮ ᱠᱟᱱᱟᱭ, ᱚᱠᱟ ᱠᱚ ᱠᱟᱛᱷᱟᱭ ᱨᱚᱲ ᱟᱠᱟᱫ, ᱫᱟᱢᱟᱱ ᱠᱟᱛᱷᱟ, ᱛᱚ ᱚᱱᱟ ᱫᱤᱥᱚᱢ ᱦᱚᱲ ᱟᱸᱡᱚᱢ ᱛᱟᱭ ᱯᱮ᱾ ᱱᱚᱣᱟ ᱟᱸᱡᱚᱢ ᱠᱟᱛᱮ ᱟᱯᱮ ᱠᱚᱢᱮᱱᱴᱥ ᱵᱚᱠᱥ ᱨᱮ ᱞᱟᱹᱭ ᱛᱟᱵᱚᱱ ᱯᱮ ᱡᱮ ᱛᱤᱱᱟᱹᱜ ᱫᱚ ᱟᱵᱚᱣᱟᱜ ᱥᱟᱱᱛᱟᱞ ᱥᱚᱢᱟᱡᱽ ᱨᱮᱭᱟᱜ ᱞᱮᱠᱟᱛᱮ ᱨᱟᱹᱥᱠᱟᱹ ᱵᱚᱱ ᱵᱩᱡᱷᱟᱹᱣ ᱮᱫᱟ, ᱥᱮ ᱛᱤᱱᱟᱹᱜ ᱜᱟᱱ ᱫᱚ ᱵᱟᱵᱚᱱ ᱵᱩᱡᱷᱟᱹᱣ ᱮᱫᱟ, ᱥᱮ ᱚᱠᱟ ᱠᱚᱨᱮ ᱵᱟᱫ ᱛᱟᱦᱮᱱ ᱠᱟᱱᱟ, ᱪᱮᱫᱟᱜ? ᱟᱨ ᱱᱚᱣᱟ ᱤᱫᱤ ᱠᱟᱛᱮ ᱟᱵᱚᱣᱟᱜ ᱮᱠᱚᱛᱟ ᱦᱩᱭᱩᱜᱼᱟ ᱥᱮ ᱵᱟᱝ ᱦᱩᱭᱩᱜᱼᱟ, ᱥᱮ ᱥᱚᱦᱨᱟᱭ ᱫᱚ ᱟᱵᱚ ᱡᱟᱭᱡᱩᱜᱽ ᱱᱤᱝᱠᱟ ᱜᱮᱵᱚᱱ ᱥᱚᱦᱨᱟᱭᱚᱜᱼᱟ? ᱟᱫᱚ ᱱᱚᱣᱟ ᱤᱫᱤ ᱠᱟᱛᱮ ᱟᱛᱳ ᱟᱛᱳ ᱨᱮᱱ ᱢᱟᱹᱡᱷᱤ ᱯᱟᱨᱟᱱᱤᱠ, ᱟᱛᱳ ᱟᱛᱳ ᱨᱮᱱ ᱴᱚᱞᱟ ᱦᱚᱲ, ᱟᱹᱰᱤᱜᱟᱱ ᱥᱚᱝᱜᱚᱴᱷᱚᱱ ᱠᱚᱨᱮᱱ ᱱᱮᱛᱟ ᱠᱚᱦᱚᱸ ᱢᱮᱱᱟᱜ ᱠᱚᱣᱟ, ᱟᱹᱜᱩᱣᱟᱱ ᱠᱚ ᱢᱮᱱᱟᱜ ᱠᱚᱣᱟ, ᱵᱷᱟᱹᱜᱤ ᱵᱷᱟᱹᱜᱤ ᱞᱤᱰᱟᱨ ᱠᱚ ᱢᱮᱱᱟᱜ ᱠᱚᱣᱟ, ᱱᱮᱥᱱᱟᱞ ᱞᱤᱰᱟᱨ ᱢᱮᱱᱟᱜ ᱠᱚ ᱛᱟᱵᱚᱱᱟ, ᱤᱱᱴᱟᱨᱱᱮᱥᱱᱟᱞ ᱞᱤᱰᱟᱨ ᱢᱮᱱᱟᱜ ᱠᱚ ᱛᱟᱵᱚᱱᱟ᱾ ᱢᱮᱱᱠᱷᱟᱱ ᱱᱚᱣᱟ ᱥᱚᱦᱨᱟᱭ ᱯᱚᱨᱚᱵᱽ ᱤᱫᱤ ᱠᱟᱛᱮ ᱛᱤᱱᱟᱹᱜ ᱜᱟᱱ ᱢᱤᱫ ᱮᱠᱚᱛᱟ ᱨᱮᱠᱚ ᱟᱹᱜᱩ ᱫᱟᱲᱮᱭᱟᱜ ᱠᱟᱱᱟ ᱥᱮ ᱵᱟᱝ ᱠᱚ ᱟᱹᱜᱩ ᱫᱟᱲᱮᱭᱟᱜ ᱠᱟᱱᱟ? ᱡᱩᱫᱤ ᱵᱟᱝ ᱠᱚ ᱟᱹᱜᱩ ᱫᱟᱲᱮᱭᱟᱜ ᱠᱟᱱᱟ, ᱩᱱᱠᱩ ᱞᱤᱰᱟᱨ ᱠᱚᱣᱟᱜ ᱢᱚᱛᱟᱢᱚᱛ ᱪᱮᱫ ᱠᱟᱱᱟ ᱥᱮ ᱩᱱᱠᱩ ᱪᱮᱫ ᱠᱚ ᱠᱷᱚᱡᱚᱜ ᱠᱟᱱᱟ, ᱥᱮ ᱱᱚᱣᱟ ᱨᱮ ᱡᱩᱢᱤᱫ ᱟᱹᱜᱩᱭ ᱫᱚ ᱩᱱᱠᱩᱣᱟᱜ ᱠᱩᱨᱩᱢᱩᱴᱩ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ? ᱱᱚᱣᱟ ᱠᱚ ᱤᱫᱤ ᱠᱟᱛᱮ ᱢᱟᱨᱟᱝ ᱢᱟᱨᱟᱝ ᱥᱚᱵᱷᱟ ᱨᱮ ᱪᱮᱫᱟᱜ ᱱᱚᱣᱟ ᱠᱚ ᱠᱟᱛᱷᱟ ᱵᱟᱝ ᱠᱚ ᱨᱟᱠᱟᱵᱟ? ᱡᱚᱠᱷᱚᱱ ᱜᱮ ᱚᱠᱛᱮ ᱦᱩᱭᱩᱜᱼᱟ, ᱮᱴᱟᱜ ᱥᱚᱵᱷᱟ ᱨᱮᱠᱚ ᱧᱟᱯᱟᱢ ᱞᱮᱱᱠᱷᱟᱱ ᱚᱸᱰᱮ ᱫᱚ ᱤᱛᱤᱦᱟᱥ ᱨᱮᱭᱟᱜ ᱠᱟᱛᱷᱟ ᱠᱚ ᱞᱟᱹᱭᱟ᱾ ᱢᱮᱱᱠᱷᱟᱱ ᱛᱮᱦᱮᱧ ᱱᱚᱜᱼᱚ ᱱᱚᱣᱟ ᱢᱟᱨᱟᱝ ᱢᱟᱨᱟᱝ ᱯᱚᱨᱚᱵᱽ ᱨᱮ ᱟᱵᱚᱣᱟᱜ ᱮᱠᱚᱛᱟ ᱞᱮᱠᱟᱛᱮ ᱵᱟᱝ ᱦᱩᱭᱩᱜ ᱠᱟᱱᱟ, ᱱᱚᱣᱟ ᱨᱮᱭᱟᱜ ᱪᱮᱫ ᱠᱚ ᱞᱟᱹᱭᱟ? ᱟᱫᱚ ᱛᱮᱦᱮᱧ ᱱᱚᱣᱟ ᱤᱫᱤ ᱠᱟᱛᱮ ᱡᱟᱦᱟᱸ ᱱᱚᱣᱟ ᱱᱟᱭᱠᱮ ᱵᱟᱵᱟᱭ ᱞᱟᱹᱭ ᱟᱠᱟᱫ, ᱫᱮᱞᱟ ᱱᱚᱣᱟ ᱠᱟᱛᱷᱟᱧ ᱟᱸᱡᱚᱢ ᱯᱩᱥᱴᱟᱹᱣ ᱦᱚᱪᱚ ᱯᱮᱭᱟ᱾ ᱛᱮᱦᱮᱧ ᱫᱚ ᱪᱮᱫ ᱫᱤᱱ ᱯᱟᱲᱟᱣ ᱟᱠᱟᱱ ᱛᱟᱯᱮᱭᱟ ᱥᱚᱦᱨᱟᱭ ᱫᱚ? ᱟᱪᱪᱷᱟ, ᱥᱟᱱᱟᱢ ᱠᱚ ᱡᱚᱦᱟᱨ᱾ ᱛᱚᱵᱮ ᱨᱚᱵᱤᱵᱟᱨ ᱦᱤᱞᱳᱜ ᱫᱚ ᱩᱢ ᱠᱟᱱᱟᱞᱮ, ᱟᱨ ᱦᱚᱞᱟ ᱫᱚ ᱫᱟᱠᱟ ᱯᱟᱲᱟᱣ ᱮᱱ ᱛᱟᱞᱮᱭᱟ, ᱟᱨ ᱛᱮᱦᱮᱧ ᱫᱚ ᱠᱷᱩᱱᱴᱟᱹᱣ ᱯᱟᱲᱟᱣ ᱟᱠᱟᱱ ᱛᱟᱞᱮᱭᱟ᱾ ᱟᱫᱚ ᱠᱷᱩᱱᱴᱟᱹᱣ ᱯᱟᱲᱟᱣ ᱟᱠᱟᱱ ᱛᱟᱞᱮ ᱨᱮᱦᱚᱸ ᱢᱟᱱᱮ ᱦᱚᱲ ᱛᱷᱚᱲᱟ ᱜᱟᱱ ᱞᱮ ᱠᱚᱢ ᱧᱚᱜ ᱜᱮᱛᱮ ᱢᱟᱱᱮ ᱠᱷᱩᱱᱴᱟᱹᱣ ᱫᱚ ᱵᱟᱞᱮ ᱤᱭᱟᱹ ᱞᱮᱫ ᱠᱚᱣᱟ, ᱢᱟᱱᱮ ᱵᱟᱞᱮ ᱠᱷᱩᱱᱴᱟᱹᱣ ᱞᱮᱫ ᱠᱚᱣᱟ᱾ ᱮᱱᱦᱚᱸ ᱟᱞᱮ ᱴᱚᱞᱟ ᱦᱤᱥᱟᱹᱵ ᱛᱮᱫᱚ ᱟᱞᱮᱭᱟᱜ ᱠᱷᱩᱱᱴᱟᱹᱣ ᱯᱟᱲᱟᱣ ᱠᱟᱱᱟ ᱛᱮᱦᱮᱧ ᱫᱚ᱾ ᱠᱟᱹᱭ ᱰᱟᱝᱨᱟ ᱡᱟᱜᱟᱣ ᱠᱚ ᱦᱩᱭ ᱞᱮᱱᱟ ᱥᱮ ᱵᱟᱝ ᱛᱚᱵᱮ? ᱢᱟᱱᱮ ᱦᱚᱲ ᱦᱟᱱᱛᱮ ᱱᱟᱛᱮ ᱮᱱᱛᱮ ᱢᱟᱱᱮ ᱟᱞᱮ ᱜᱟᱹᱭ ᱡᱟᱜᱟᱣ ᱠᱚᱫᱚ ᱵᱟᱝ ᱦᱩᱭ ᱞᱮᱱ ᱛᱟᱞᱮᱭᱟ ᱦᱩᱭ ᱫᱚ᱾ ᱵᱚᱸᱜᱟ ᱵᱩᱨᱩ ᱫᱚ ᱦᱩᱭᱮᱱ ᱛᱟᱯᱮᱭᱟ? ᱦᱮᱸ, ᱵᱚᱸᱜᱟ ᱵᱩᱨᱩ ᱠᱚᱫᱚ ᱦᱩᱭᱮᱱ ᱛᱟᱞᱮᱭᱟ᱾ ᱚᱱᱟ ᱫᱚ ᱮᱱᱛᱮᱫ ᱛᱟᱦᱮᱱ ᱡᱟᱹᱨᱩᱲᱟ ᱛᱚ, ᱵᱚᱸᱜᱟ ᱵᱩᱨᱩ ᱠᱚᱢᱟ ᱦᱩᱭᱩᱜ ᱡᱟᱹᱨᱩᱲᱟ, ᱚᱱᱟ ᱢᱟ ᱡᱟᱦᱟᱸ ᱞᱮᱠᱟ ᱨᱮᱦᱚᱸ᱾ ᱜᱟᱹᱭ ᱡᱟᱜᱟᱣ ᱮᱢᱟᱱ ᱵᱟᱝ ᱦᱩᱭᱩᱜ ᱨᱮᱦᱚᱸ, ᱮᱱᱛᱮ ᱨᱮᱦᱚᱸ ᱢᱟᱱᱮ ᱱᱤᱡᱮᱨ ᱤᱭᱟᱹ ᱨᱮᱢᱟ, ᱜᱷᱟᱨᱚᱸᱡᱽ ᱨᱮᱢᱟ ᱵᱚᱸᱜᱟ ᱵᱩᱨᱩ ᱢᱟ ᱦᱩᱭᱩᱜ ᱜᱮ ᱡᱟᱹᱨᱩᱲᱟ᱾ ᱠᱷᱩᱱᱴᱟᱹᱣ ᱧᱩᱛᱩᱢ, ᱚᱱᱟ ᱠᱚᱫᱚ ᱦᱩᱭᱱᱟ ᱵᱚᱸᱜᱟ ᱵᱩᱨᱩ ᱫᱚ᱾ ᱟᱨ ᱱᱚᱣᱟ ᱟᱯᱮ ᱥᱟᱶᱛᱮ ᱛᱤᱱᱟᱹᱜ ᱜᱟᱱ ᱟᱛᱳ ᱨᱮᱱ ᱯᱮ ᱥᱚᱦᱨᱟᱭᱚᱜ ᱠᱟᱱᱟ? ᱟᱞᱮ ᱱᱚᱰᱮ ᱢᱮᱱᱟᱜ ᱞᱮᱭᱟ ᱡᱟᱹᱱᱤᱡ ᱴᱳᱴᱟᱞ 8-9 ᱜᱷᱟᱨᱚᱸᱡᱽ ᱜᱟᱱ ᱢᱮᱱᱟᱜ ᱞᱮᱭᱟ ᱱᱤᱛᱚᱜ ᱞᱮ ᱥᱚᱦᱨᱟᱭᱚᱜ ᱠᱟᱱᱟ᱾ ᱡᱚᱛᱚ ᱫᱚ ᱵᱟᱠᱚ ᱥᱚᱦᱨᱟᱭᱚᱜ ᱠᱟᱱᱟ? ᱵᱟᱝ, ᱡᱚᱛᱚ ᱫᱚ ᱵᱟᱹᱱᱩᱜ ᱠᱚᱣᱟ᱾ ᱢᱟᱱᱮ ᱚᱠᱚᱞᱚᱱ ᱵᱟᱵᱚᱫ ᱛᱮ, ᱢᱟᱱᱮ ᱢᱮᱱ ᱠᱮᱫᱟ ᱠᱚ ᱡᱚᱢ ᱨᱮᱱᱟᱜ ᱠᱷᱟᱴᱚ ᱵᱟᱰᱷᱚ ᱦᱩᱭᱩᱜ ᱠᱟᱱᱟ, ᱚᱱᱟ ᱵᱟᱵᱚᱫ ᱛᱮ ᱟᱫᱚᱢ ᱠᱚᱫᱚ ᱵᱟᱠᱚ ᱨᱮᱵᱮᱱᱚᱜ ᱠᱟᱱᱟ ᱠᱚ᱾ ᱚᱱᱟᱴᱟᱜ ᱤᱭᱟᱹ ᱨᱮᱜᱮ ᱵᱚᱞᱮ ᱪᱮᱫ ᱠᱚ ᱢᱮᱛᱟᱜᱼᱟ, ᱚᱱᱮ 14 ᱛᱟᱹᱨᱤᱠᱷ ᱠᱷᱚᱱ ᱚᱠᱟᱴᱟᱜ ᱮᱦᱚᱵᱚᱜᱼᱟ ᱥᱮ 9 ᱛᱟᱹᱨᱤᱠᱷ ᱠᱷᱚᱱ ᱚᱠᱟᱴᱟᱜ ᱮᱦᱚᱵᱚᱜᱼᱟ, ᱚᱱᱟ ᱨᱮᱜᱮ ᱦᱟᱸᱜ ᱩᱱᱠᱩ ᱫᱚᱠᱚ ᱥᱟᱹᱢᱤᱞᱚᱜᱼᱟ᱾ ᱡᱟᱱᱩᱣᱟᱨᱤ ᱨᱮ? ᱦᱮᱸ, ᱡᱟᱱᱩᱣᱟᱨᱤ ᱨᱮ᱾ ᱟᱫᱚ ᱚᱱᱟ ᱫᱚ ᱥᱟᱠᱨᱟᱛ ᱥᱚᱨᱦᱟᱭ ᱠᱚ ᱢᱮᱛᱟᱜᱼᱟ᱾ ᱟᱫᱚ ᱥᱟᱠᱨᱟᱛ ᱫᱚ ᱟᱞᱮᱭᱟᱜ ᱫᱚ ᱚᱱᱟ ᱨᱮᱜᱮ ᱦᱩᱭᱩᱜᱼᱟ, ᱢᱟᱱᱮ ᱮᱱᱦᱚᱸ ᱥᱟᱠᱨᱟᱛ ᱥᱚᱨᱦᱟᱭ ᱨᱮᱦᱚᱸ ᱩᱱᱠᱩ ᱫᱚ ᱢᱟᱱᱮ ᱚᱱᱟ ᱠᱷᱚᱱ ᱜᱮᱠᱚ ᱮᱦᱚᱵᱟᱠᱚ ᱟᱨᱠᱤ, ᱚᱱᱮ ᱚᱱᱠᱟᱛᱮ ᱦᱩᱭ ᱠᱟᱱᱟ᱾ ᱟᱫᱚ ᱱᱚᱜᱼᱚᱭ ᱛᱤᱱᱟᱹᱜ ᱫᱤᱱ ᱱᱤᱛᱚᱜ ᱯᱮ ᱥᱚᱨᱦᱟᱭᱚᱜ ᱠᱟᱱᱟ ᱛᱚᱵᱮ ᱮᱦᱚᱵ ᱠᱷᱚᱱ? ᱛᱚᱵᱮ ᱦᱚᱸᱜᱼᱚᱭ ᱛᱤᱦᱤᱧ 3 ᱫᱤᱱ ᱦᱩᱭᱩᱜ ᱠᱟᱱ ᱛᱟᱞᱮᱭᱟ, ᱛᱤᱦᱤᱧ 3 ᱫᱤᱱ, ᱜᱟᱯᱟ, ᱟᱨ ᱢᱩᱪᱟᱹᱫ ᱩᱛᱟᱹᱨ ᱫᱚ ᱰᱟᱭᱨᱮᱠᱴ ᱞᱮ ᱤᱭᱟᱹᱣ ᱠᱟᱫᱟ, ᱢᱟᱱᱮ ᱥᱟᱠᱨᱟᱛ ᱥᱚᱨᱦᱟᱭ ᱢᱟ ᱚᱱᱟ ᱢᱟ ᱢᱮᱱᱟᱜ ᱛᱟᱞᱮ ᱜᱮ ᱦᱟᱱᱟ ᱤᱭᱟᱹᱨᱮ, ᱟᱨ ᱞᱟᱥᱴ ᱦᱤᱞᱳᱜ ᱫᱚ ᱤᱭᱟᱹ ᱵᱤᱥᱴᱤᱵᱟᱨ ᱦᱤᱞᱳᱜ ᱚᱱᱟ ᱤᱭᱟᱹ ᱨᱮᱜᱮ ᱞᱮ ᱢᱩᱪᱟᱹᱫᱟ, ᱟᱵᱚ ᱚᱠᱟᱴᱟᱜ ᱫᱤᱥᱚᱢ ᱡᱟᱦᱮᱨ ᱛᱷᱟᱱ ᱢᱮᱱᱟᱜᱼᱟ ᱚᱸᱰᱮ ᱜᱮ ᱦᱟᱸᱜ᱾ ᱵᱤᱥᱴᱤᱵᱟᱨ 30 ᱛᱟᱹᱨᱤᱠᱷ ᱯᱟᱲᱟᱜ ᱠᱟᱱᱟ᱾ ᱜᱟᱯᱟ ᱫᱚ ᱪᱮᱫ ᱫᱤᱱ ᱯᱟᱲᱟᱜ ᱛᱟᱯᱮᱭᱟ? ᱛᱤᱦᱤᱧ ᱠᱷᱩᱱᱴᱟᱹᱣ ᱠᱷᱟᱡ ᱫᱚ ᱜᱟᱯᱟ ᱡᱟᱞᱮ ᱯᱟᱲᱟᱜ ᱛᱟᱞᱮᱭᱟ᱾ ᱟᱫᱚ ᱜᱷᱟᱨᱚᱸᱡᱽ ᱯᱤᱪᱷᱟᱹ ᱯᱮ ᱡᱟᱞᱮᱭᱟ ᱥᱮ ᱜᱟᱯᱟ ᱥᱮ ᱵᱟᱝ? ᱜᱟᱯᱟ ᱜᱷᱟᱨᱚᱸᱡᱽ ᱯᱤᱪᱷᱟᱹ ᱫᱚ ᱵᱟᱞᱮ ᱡᱟᱞᱮᱭᱟ ᱡᱟᱹᱱᱤᱡ, ᱮᱱ ᱨᱮᱦᱚᱸ ᱢᱟᱱᱮ ᱟᱞᱮ ᱚᱠᱚᱭᱴᱟᱜ ᱤᱭᱟᱹ ᱢᱟᱦᱟᱥᱚᱭ ᱢᱮᱱᱟᱜ ᱛᱟᱞᱮᱭᱟ ᱩᱱᱤ ᱴᱷᱮᱡ ᱫᱚ ᱮᱱᱦᱚᱸᱞᱮ ᱡᱟᱞᱮᱭᱟᱞᱮ, ᱢᱟᱱᱮ ᱚᱱᱠᱟ ᱟᱞᱮ ᱫᱚᱞᱮ ᱢᱮᱱ ᱠᱟᱫᱟ ᱞᱮ ᱮᱱᱛᱮ᱾ ᱛᱚᱵᱮ ᱦᱟᱱᱟ ᱥᱟᱠᱨᱟᱛ ᱨᱮ ᱱᱟᱦᱟᱜ ᱚᱱᱟ ᱫᱚ ᱛᱤᱱᱟᱹᱜ ᱫᱤᱱ ᱯᱮ ᱢᱟᱱᱟᱣᱟ? ᱩᱱ ᱦᱤᱞᱳᱜ ᱫᱚ ᱢᱤᱫ ᱫᱤᱱ ᱜᱮᱞᱮ ᱢᱟᱱᱟᱣᱟ, ᱠᱷᱟᱹᱞᱤ ᱥᱮᱸᱫᱽᱨᱟ ᱢᱚᱛᱚᱡ ᱞᱮ ᱩᱰᱩᱠᱚᱜᱼᱟ ᱤᱱᱟᱹᱜᱮ, ᱟᱨ ᱤᱱᱟᱹ ᱠᱷᱚᱡ ᱡᱟᱹᱥᱛᱤ ᱫᱚ ᱵᱟᱞᱮ ᱢᱟᱱᱟᱣᱟ᱾ ᱟᱨ ᱢᱟᱱᱮ ᱟᱞᱮ ᱡᱟ ᱢᱟᱱᱟᱣᱟ ᱢᱟ ᱱᱚᱜᱼᱚᱭ ᱱᱤᱭᱟᱹ ᱨᱮᱜᱮ ᱞᱮ ᱢᱟᱱᱟᱣᱮᱫ ᱠᱟᱱᱟ, ᱟᱨᱦᱚᱸ ᱡᱮ ᱦᱟᱱᱟ ᱫᱚᱲᱦᱟ ᱛᱮᱞᱮ ᱢᱟᱱᱟᱣᱟ ᱚᱱᱟ ᱦᱚᱸ ᱢᱟ ᱦᱚᱲ ᱠᱚ ᱞᱟᱸᱫᱟᱣ ᱞᱮᱭᱟ, ᱢᱮᱱᱫᱟ ᱱᱩᱠᱩ ᱢᱟ ᱵᱟᱨ ᱯᱮ ᱫᱚᱢ ᱠᱚ ᱥᱚᱨᱦᱟᱭᱚᱜ ᱠᱟᱱ᱾ ᱟᱫᱚ ᱚᱱᱟᱛᱮ ᱟᱞᱮ ᱫᱚ ᱡᱟ ᱞᱮ ᱥᱚᱨᱦᱟᱭᱱᱟ ᱱᱤᱭᱟᱹ ᱨᱮᱜᱮ ᱞᱮ ᱥᱚᱨᱦᱟᱭᱱᱟ, ᱟᱨ ᱡᱟ ᱥᱟᱠᱨᱟᱛ ᱢᱮᱱᱟᱜ ᱛᱟᱞᱮᱭᱟ ᱦᱟᱸᱜ ᱚᱱᱟ ᱫᱚ ᱢᱩᱪᱟᱹᱫ ᱫᱤᱱ ᱠᱟᱱ ᱛᱟᱞᱮᱭᱟ᱾ ᱩᱱ ᱦᱤᱞᱳᱜ ᱜᱮ ᱟᱞᱮᱨᱮᱱ ᱵᱚᱭᱦᱟ ᱢᱤᱥᱨᱟ ᱥᱮ ᱡᱟᱦᱟᱸᱭ ᱢᱮᱱᱟᱜ ᱠᱚᱣᱟ ᱩᱱ ᱦᱤᱞᱳᱜ ᱜᱮᱞᱮ ᱢᱟᱸᱜᱟᱣ ᱠᱚᱣᱟ ᱟᱞᱮ ᱫᱚ ᱥᱟᱠᱨᱟᱛ ᱨᱮᱜᱮ᱾ ᱱᱤᱭᱟᱹ ᱨᱮᱫᱚ ᱵᱟᱝ? ᱱᱤᱭᱟᱹ ᱨᱮᱫᱚ ᱵᱟᱝ᱾ ᱟᱫᱚ ᱢᱮᱱᱟᱠᱚ ᱥᱚᱦᱨᱟᱭ ᱨᱮᱜᱮ ᱟᱹᱰᱤ ᱯᱮᱲᱟ ᱯᱨᱚᱵᱷᱩ ᱡᱚᱛᱚ ᱵᱚᱭᱦᱟ ᱢᱤᱥᱨᱟ ᱠᱚ ᱱᱮᱣᱛᱟ ᱠᱚᱣᱟ, ᱟᱯᱮ ᱫᱚ ᱦᱟᱱᱟ ᱥᱟᱠᱨᱟᱛ ᱨᱮᱯᱮ ᱱᱮᱣᱛᱟ ᱠᱚᱣᱟ? ᱦᱮᱸ, ᱚᱱᱟ ᱫᱚᱠᱚ ᱢᱮᱱ ᱜᱮᱭᱟ ᱠᱚ, ᱦᱚᱲ ᱫᱚᱠᱚ ᱢᱮᱱ ᱜᱮᱭᱟ ᱠᱚ, ᱢᱮᱱ ᱢᱟ ᱡᱚᱛᱚ ᱥᱟᱠᱨᱟᱛ ᱠᱟᱱ ᱜᱮᱭᱟ ᱛᱚ, ᱥᱟᱠᱨᱟᱛ ᱨᱮᱜᱮ ᱪᱚᱝ ᱵᱚᱭᱦᱟ ᱢᱤᱥᱨᱟ ᱢᱟ ᱟᱥᱚᱞ ᱢᱟ ᱠᱟᱱ᱾ ᱚᱱᱟᱛᱮ ᱟᱞᱮ ᱫᱚ ᱚᱱᱟ ᱨᱮᱜᱮ ᱢᱟᱱᱮ ᱵᱚᱭᱦᱟ ᱢᱤᱥᱨᱟ ᱫᱚᱞᱮ ᱤᱭᱟᱹ ᱢᱟᱸᱜᱟᱣ ᱠᱚᱣᱟ ᱱᱤᱭᱟᱹ ᱵᱟᱨ ᱫᱚ᱾ ᱟᱨ ᱦᱤᱡᱩᱜ ᱵᱚᱪᱷᱚᱨ ᱠᱷᱚᱡ ᱫᱚ ᱤᱭᱟᱹ ᱩᱢ ᱫᱚᱥᱟᱨ ᱦᱤᱞᱳᱜ ᱥᱮ ᱛᱮᱥᱟᱨ ᱦᱤᱞᱳᱜ ᱠᱚ ᱦᱤᱡᱩᱜ ᱠᱟᱱᱟ ᱮᱱᱛᱮ, ᱮᱱᱦᱚᱸ ᱞᱟᱹᱭ ᱫᱚ ᱞᱟᱦᱟ ᱨᱮᱜᱮ ᱞᱮ ᱞᱟᱹᱭ ᱠᱚᱣᱟ, ᱩᱢ ᱫᱚᱥᱟᱨ ᱦᱤᱞᱳᱜ ᱦᱤᱡᱩᱜ ᱢᱮᱱᱛᱮ ᱜᱮᱞᱮ ᱢᱮᱛᱟ ᱠᱚᱣᱟ᱾ ᱥᱮ ᱟᱠᱚ ᱫᱚ ᱟᱠᱚᱣᱟᱜ ᱤᱭᱟᱹ ᱠᱟᱱᱟ, ᱢᱟᱱᱮ ᱫᱚᱥᱟᱨ ᱦᱤᱞᱳᱜ ᱥᱮ ᱛᱮᱥᱟᱨ ᱦᱤᱞᱳᱜ ᱠᱚ ᱦᱤᱡᱩᱜ ᱠᱟᱱᱟ, ᱮᱱᱦᱚᱸ ᱦᱤᱡᱩᱜ ᱵᱚᱪᱷᱚᱨ ᱠᱷᱚᱡ ᱫᱚ ᱥᱚᱨᱦᱟᱭ ᱛᱮᱫ ᱨᱮᱜᱮ ᱞᱮ ᱢᱟᱸᱜᱟᱣ ᱠᱚᱣᱟ᱾ ᱟᱨ ᱱᱤᱭᱟᱹ ᱵᱟᱨ ᱫᱚ ᱢᱟᱱᱮ ᱱᱚᱜᱼᱚ ᱱᱚᱝᱠᱟ ᱤᱭᱟᱹ ᱦᱩᱭᱮᱱ ᱛᱟᱞᱮ ᱛᱮ ᱟᱞᱮ ᱦᱚᱸ ᱢᱟᱱᱮ ᱟᱸᱫᱷᱟ ᱤᱭᱟᱹ ᱧᱚᱜ ᱨᱮᱞᱮ ᱛᱟᱦᱮᱸᱭᱮᱱᱟ, ᱚᱱᱮ ᱚᱱᱟᱛᱮ ᱱᱤᱭᱟᱹ ᱵᱟᱨ ᱫᱚ ᱰᱟᱭᱨᱮᱠᱴ ᱥᱟᱠᱨᱟᱛ ᱨᱮᱞᱮ ᱢᱮᱱ ᱠᱮᱫᱟ, ᱩᱱ ᱨᱮᱜᱮ ᱵᱚᱱ ᱢᱟᱸᱜᱟᱣ ᱠᱚᱣᱟ ᱵᱚᱱ, ᱚᱠᱚᱭ ᱢᱟᱸᱜᱟᱣ ᱤᱪᱪᱷᱟᱹ ᱢᱮᱱᱟᱜ ᱛᱟᱭ ᱠᱷᱟᱡ ᱫᱚ᱾ ᱱᱤᱭᱟᱹ ᱥᱚᱨᱦᱟᱭ ᱵᱚᱸᱜᱟ ᱨᱮᱫᱚ ᱱᱤᱭᱟᱹ ᱫᱷᱟᱣ ᱜᱮ ᱯᱟᱹᱦᱤᱞ ᱫᱚᱢ ᱦᱩᱭᱩᱜ ᱠᱟᱱ ᱛᱟᱯᱮᱭᱟ ᱥᱮ ᱞᱟᱦᱟ ᱦᱚᱸᱯᱮ ᱥᱚᱨᱦᱟᱭ ᱵᱟᱲᱟ ᱞᱮᱱᱟ? ᱞᱟᱦᱟ ᱫᱚ ᱢᱟᱱᱮ, ᱞᱟᱦᱟ ᱫᱚ ᱵᱟᱝ ᱦᱩᱭ ᱠᱟᱱ ᱛᱟᱦᱮᱸᱜᱼᱟ᱾ ᱞᱟᱦᱟ ᱫᱚ ᱠᱷᱟᱹᱞᱤ ᱨᱚᱲ ᱫᱚᱦᱚ ᱞᱮᱱᱟ, ᱢᱟᱱᱮ ᱱᱮᱥ ᱠᱷᱚᱱ ᱫᱚ ᱢᱟᱱᱮ ᱥᱚᱨᱦᱟᱭ ᱱᱤᱭᱟᱹ ᱪᱟᱸᱫᱳ 5 ᱢᱟᱦᱟ ᱨᱮᱜᱮ ᱢᱟᱱᱮ ᱥᱚᱨᱦᱟᱭᱚᱜᱼᱟ ᱵᱚᱱ ᱢᱮᱱ ᱠᱟᱛᱮ᱾ ᱟᱫᱚ ᱚᱱᱮ ᱚᱱᱠᱟ ᱞᱟᱦᱟᱨᱮ ᱨᱚᱲ ᱫᱚᱦᱚᱣᱟᱜ ᱨᱮᱦᱚᱸ ᱢᱟᱱᱮ ᱵᱟᱠᱚ ᱤᱭᱟᱹ ᱞᱮᱱᱟ, ᱡᱮ ᱢᱮᱱ ᱫᱟᱠᱚ ᱵᱟᱝ ᱤᱭᱟᱹ, ᱟᱫᱚᱢ ᱦᱚᱲ ᱠᱚ ᱢᱮᱱᱫᱟ ᱡᱚᱢ ᱵᱟᱹᱱᱩᱜᱼᱟ, ᱟᱫᱚᱢ ᱦᱚᱲ ᱠᱚ ᱢᱮᱱᱫᱟ ᱪᱟᱣᱞᱮ ᱵᱟᱹᱱᱩᱜᱼᱟ, ᱪᱮᱫ ᱵᱟᱹᱱᱩᱜᱼᱟ᱾ ᱚᱱᱟ ᱤᱭᱟᱹᱛᱮ ᱟᱞᱮ ᱵᱟᱞᱮ ᱡᱚᱵᱚᱨ ᱡᱚᱥᱛᱤ ᱵᱟᱲᱟ ᱞᱮᱫ ᱠᱚᱣᱟ᱾ ᱟᱨ ᱚᱠᱟᱴᱟᱜ ᱱᱤᱭᱟᱹ ᱵᱟᱨ ᱠᱚ ᱤᱭᱟᱹ ᱫᱤᱱ ᱠᱟᱞᱚᱢ ᱨᱮ ᱨᱚᱲ ᱫᱚᱦᱚᱣᱟᱜ ᱛᱟᱦᱮᱸ ᱞᱮᱱᱟ, ᱱᱮᱥ ᱡᱮ ᱤᱭᱟᱹ ᱫᱤᱥᱚᱢ ᱡᱟᱦᱮᱨ ᱛᱷᱟᱱ ᱨᱮ ᱱᱮᱥ ᱫᱚ ᱥᱟᱱᱟᱢ ᱥᱟᱢᱤᱞ ᱛᱮ ᱢᱟᱱᱮ ᱤᱭᱟᱹ ᱫᱤᱥᱚᱢ ᱡᱟᱦᱮᱨ ᱛᱷᱟᱱ ᱨᱮ ᱜᱚᱴ ᱴᱟᱺᱰᱤ ᱦᱩᱭᱩᱜᱼᱟ ᱟᱨ ᱚᱸᱰᱮ ᱜᱮᱵᱚᱱ ᱵᱚᱸᱜᱟ ᱵᱩᱨᱩᱭᱟ᱾ ᱱᱮᱥ ᱫᱚ ᱤᱭᱟᱹ ᱚᱲᱟᱜ ᱤᱭᱟᱹ ᱪᱮᱫ ᱠᱚ ᱢᱮᱛᱟᱜᱼᱟ, ᱴᱚᱞᱟ ᱴᱚᱞᱟ ᱫᱚ ᱵᱟᱝ, ᱚᱱᱟ ᱞᱮᱠᱟᱛᱮ ᱨᱚᱵᱤᱵᱟᱨ ᱦᱤᱞᱳᱜ ᱫᱚ ᱫᱤᱥᱚᱢ ᱤᱭᱟᱹ ᱨᱮᱜᱮ ᱡᱟᱦᱮᱨ ᱛᱷᱟᱱ ᱨᱮᱜᱮ ᱚᱸᱰᱮ ᱜᱮᱞᱮ ᱜᱚᱴ ᱴᱟᱺᱰᱤ ᱞᱮ ᱵᱮᱱᱟᱣ ᱠᱮᱫᱟ ᱟᱨ ᱚᱸᱰᱮ ᱜᱮᱞᱮ ᱵᱚᱸᱜᱟ ᱵᱩᱨᱩ ᱠᱮᱫᱟ᱾ ᱟᱨ ᱱᱚᱣᱟ ᱥᱚᱦᱨᱟᱭ ᱤᱫᱤ ᱠᱟᱛᱮ ᱡᱮᱦᱮᱛᱩ ᱟᱛᱳ ᱨᱮᱱ ᱫᱚ ᱟᱢ ᱚᱠᱟ ᱫᱟᱭᱤᱛᱛᱚ ᱨᱮ ᱛᱟᱦᱮᱱ ᱠᱟᱱᱟᱢ? ᱤᱧ ᱫᱚ ᱢᱟᱱᱮ ᱱᱚᱣᱟ ᱤᱭᱟᱹ ᱪᱮᱫ ᱠᱚ ᱢᱮᱛᱟᱜᱼᱟ, ᱱᱟᱭᱠᱮ ᱠᱟᱹᱱᱟᱹᱧ ᱱᱚᱰᱮ᱾ ᱟᱯᱮ ᱟᱛᱳ ᱨᱮᱱ ᱡᱚᱛᱷᱮᱥᱴᱚ ᱢᱟᱹᱡᱷᱤ ᱯᱟᱨᱟᱱᱤᱠ ᱡᱟᱦᱟᱸ ᱛᱤᱱᱟᱹᱜ ᱫᱩᱣᱟᱫᱩᱥ ᱢᱮᱱᱟᱜ ᱯᱮ, ᱡᱚᱛᱚ ᱜᱮ ᱱᱚᱣᱟ ᱨᱮ ᱥᱮᱞᱮᱫ ᱜᱮᱭᱟ ᱯᱮ ᱥᱮ ᱟᱫᱚᱢ ᱠᱚ ᱵᱟᱫᱚᱜ ᱠᱟᱱᱟ ᱛᱚᱵᱮ? ᱥᱮᱞᱮᱫ ᱢᱟ ᱡᱚᱛᱚ ᱦᱚᱲ ᱜᱮᱞᱮ ᱥᱮᱞᱮᱫ ᱜᱮᱭᱟᱞᱮ, ᱢᱟᱱᱮ ᱦᱮᱸᱜᱼᱮ ᱱᱤᱭᱟᱹ ᱞᱟᱹᱜᱤᱫ ᱛᱮᱜᱮ ᱞᱮ ᱤᱭᱟᱹᱣ ᱠᱟᱱᱟ, ᱵᱟᱫ ᱠᱟᱱᱟᱞᱮ ᱡᱚᱢ ᱧᱩ ᱵᱟᱵᱚᱫ ᱛᱮ᱾ ᱟᱨ ᱠᱷᱟᱡ ᱢᱟ ᱡᱚᱛᱚ ᱦᱚᱲ ᱜᱮ ᱥᱮᱞᱮᱫ ᱢᱟ ᱥᱮᱞᱮᱫ ᱨᱮᱜᱮ ᱢᱮᱱᱟᱜ ᱞᱮᱭᱟ᱾ ᱦᱚᱞᱟ ᱢᱟᱦᱫᱮᱨ ᱨᱮᱠᱚ ᱢᱮᱱᱮᱫ ᱠᱟᱱ ᱛᱟᱦᱮᱸᱫ, ᱱᱚᱜᱼᱚᱭ ᱥᱚᱨᱦᱟᱭ ᱢᱟᱵᱚᱱ ᱥᱚᱨᱦᱟᱭᱚᱜ ᱠᱟᱱ ᱜᱮ, ᱡᱚᱢ ᱧᱩ ᱦᱚᱸ ᱵᱟᱹᱱᱩᱜ ᱛᱟᱵᱚᱱᱟ, ᱪᱮᱫ ᱨᱟᱹᱥᱠᱟᱹ ᱛᱮᱵᱚᱱ ᱥᱚᱨᱦᱟᱭᱚᱜᱼᱟ ᱢᱮᱱ ᱠᱟᱛᱮ ᱠᱚ ᱢᱮᱱ ᱵᱟᱲᱟᱭᱮᱫ ᱠᱟᱱ ᱛᱟᱦᱮᱸᱫ ᱠᱚ ᱢᱤᱫ ᱵᱟᱨ ᱦᱚᱲ ᱚᱱᱠᱟ᱾ ᱟᱹᱰᱤ ᱨᱟᱹᱥᱠᱟᱹ ᱫᱚ ᱵᱟᱯᱮ ᱟᱴᱠᱟᱨ ᱫᱟ ᱡᱮ? ᱟᱹᱰᱤ ᱨᱟᱹᱥᱠᱟᱹ ᱫᱚ ᱵᱟᱝ ᱟᱹᱭᱠᱟᱹᱜ ᱠᱟᱱᱟ ᱟᱨᱠᱤ, ᱡᱚᱢ ᱧᱩ ᱨᱮᱱᱟᱜ, ᱢᱟᱱᱮ ᱡᱚᱛᱚ ᱦᱚᱲ ᱢᱤᱫ ᱫᱚᱢ ᱛᱮ ᱥᱚᱨᱦᱟᱭ ᱠᱷᱟᱡ ᱫᱚ ᱨᱟᱹᱥᱠᱟᱹ ᱜᱮ ᱟᱹᱭᱠᱟᱹᱜᱼᱟ ᱟᱨᱠᱤ᱾ ᱟᱫᱚ ᱱᱚᱝᱠᱟ ᱢᱤᱫ ᱦᱚᱲ, ᱵᱟᱨ ᱦᱚᱲ, ᱵᱟᱨ ᱯᱮ ᱜᱷᱟᱨᱚᱸᱡᱽ ᱥᱚᱨᱦᱟᱭ ᱠᱟᱛᱮ ᱟᱨ ᱵᱟᱨ ᱯᱮ ᱜᱷᱟᱨᱚᱸᱡᱽ ᱵᱟᱠᱚ ᱥᱚᱨᱦᱟᱭᱚᱜᱼᱟ, ᱢᱤᱫᱴᱮᱡ ᱴᱚᱞᱟ ᱨᱮᱱ ᱦᱚᱲ, ᱡᱮ ᱚᱱᱟ ᱫᱚ ᱫᱩᱠ ᱦᱚᱸ ᱟᱹᱭᱠᱟᱹᱜ ᱜᱮᱭᱟ ᱛᱷᱚᱲᱟ ᱜᱟᱱ ᱫᱚ᱾ ᱟᱨ ᱫᱩᱠ ᱫᱚ ᱫᱩᱠ ᱨᱮᱱᱟᱜ ᱠᱟᱛᱷᱟ ᱠᱟᱱ ᱜᱮᱭᱟ᱾ ᱟᱫᱚ ᱱᱮᱥ ᱫᱚ ᱱᱤᱝᱠᱟ ᱜᱮᱞᱮ ᱯᱟᱨᱚᱢ ᱦᱚᱪᱚᱣᱟᱜ ᱠᱟᱱᱟ, ᱢᱟᱱᱮ ᱡᱟᱦᱟᱸ ᱞᱮᱠᱟᱛᱮ ᱠᱚᱥᱴᱚ ᱢᱚᱥᱴᱚ ᱞᱮ ᱯᱟᱨᱚᱢᱮᱫ ᱠᱟᱱᱟ, ᱦᱤᱡᱩᱜ ᱵᱚᱪᱷᱚᱨ ᱠᱷᱚᱡ ᱫᱚ ᱡᱟᱛᱮ ᱱᱚᱝᱠᱟᱱᱟᱜ ᱵᱟᱝ ᱦᱩᱭᱩᱜ ᱛᱟᱞᱮᱭᱟ ᱡᱟᱹᱱᱤᱡ, ᱟᱨ ᱢᱤᱫ ᱡᱷᱚᱢᱚᱠ ᱜᱮ ᱡᱟᱹᱱᱤᱡ ᱱᱚᱝᱠᱟᱱᱟᱜ ᱤᱭᱟᱹ ᱱᱚᱣᱟ ᱥᱚᱨᱦᱟᱭ ᱫᱚᱞᱮ ᱯᱟᱨᱚᱢ ᱤᱫᱤᱭᱟ᱾ ᱟᱨ ᱱᱤᱛᱚᱜ ᱫᱚ ᱥᱮᱛᱟᱜ ᱵᱚᱸᱜᱟ ᱵᱩᱨᱩ ᱵᱟᱲᱟᱭᱮᱱᱟ, ᱱᱤᱛᱚᱜ ᱪᱮᱫ ᱯᱮ ᱪᱤᱠᱟᱹ ᱵᱟᱲᱟᱭᱮᱫᱟ? ᱱᱤᱛᱚᱜ ᱥᱮᱛᱟᱜ ᱤᱧ ᱵᱚᱸᱜᱟ ᱵᱩᱨᱩ ᱵᱟᱲᱟ ᱠᱟᱛᱮ, ᱚᱱᱮ ᱠᱚ ᱢᱮᱱᱟ ᱨᱟᱹᱥᱠᱟᱹ ᱫᱤᱱ ᱞᱮᱠᱟᱱ ᱨᱮ ᱢᱟ ᱚᱱᱠᱟ ᱨᱟᱹᱥᱠᱟᱹᱜ ᱫᱤᱱ ᱞᱮᱠᱟᱨᱮ ᱤᱧ ᱦᱚᱸ ᱨᱟᱹᱥᱠᱟᱹᱜ ᱦᱚᱲ ᱠᱟᱱ ᱜᱮᱭᱟᱹᱧ᱾ ᱟᱫᱚ ᱥᱮᱱ ᱠᱚᱜ ᱟᱹᱧ ᱤᱧ ᱦᱚᱸ ᱮᱱᱛᱮ ᱚᱱᱠᱟ ᱡᱚᱛᱚ ᱦᱚᱲ ᱢᱤᱫ ᱫᱚᱢ ᱛᱮ ᱥᱚᱨᱦᱟᱭᱚᱜ ᱠᱷᱟᱡ ᱫᱚ ᱛᱩᱢᱫᱟᱜ ᱴᱟᱢᱟᱠ ᱟᱱᱛᱮ ᱡᱟᱜᱮ ᱚᱱᱟ ᱠᱚᱨᱮ ᱨᱟᱹᱥᱠᱟᱹ ᱵᱟᱲᱟ ᱠᱚᱜᱼᱟ᱾ ᱟᱫᱚ ᱤᱧ ᱦᱚᱸ ᱚᱱᱟ ᱤᱱᱟᱹᱜ ᱟᱸᱴ ᱨᱟᱹᱥᱠᱟᱹ ᱵᱟᱹᱧ ᱵᱩᱡᱷᱟᱹᱣᱮᱫ ᱠᱟᱱ ᱛᱮ ᱤᱧ ᱦᱚᱸ ᱡᱟᱦᱟᱸ ᱛᱤᱱᱟᱹᱜ ᱥᱚᱨᱦᱟᱭ ᱠᱟᱱ ᱨᱮᱦᱚᱸ ᱤᱧ ᱦᱚᱸ ᱚᱱᱮ ᱚᱲᱟᱜ ᱠᱚᱨᱮᱧ ᱠᱟᱹᱢᱤ ᱵᱟᱲᱟᱭᱮᱫᱟᱹᱧ, ᱪᱮᱫ ᱮᱢ ᱢᱮᱱᱟ, ᱪᱟᱯ ᱪᱩᱯ ᱤᱧ ᱛᱟᱦᱮᱱ ᱠᱟᱱᱟ᱾